ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱦᱚᱸ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱜᱟᱛᱮ ᱠᱚ, ᱛᱮᱦᱮᱧ ᱫᱚ ᱟᱹᱰᱤ ᱤᱱᱴᱟᱨᱮᱥᱴᱤᱝ ᱵᱷᱤᱰᱤᱭᱳᱧ ᱟᱹᱜᱩ ᱟᱠᱟᱫ ᱛᱟᱵᱚᱱᱟ, ᱮᱠᱟᱞ ᱢᱟᱡᱮᱫᱟᱨ, ᱯᱷᱟᱱᱤᱫᱟᱨ᱾ ᱛᱚ ᱜᱟᱛᱮ ᱠᱚ, ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱟᱹᱰᱤ ᱢᱚᱡᱽ ᱯᱮ ᱟᱹᱭᱠᱟᱹᱣᱟ᱾ ᱛᱚ ᱜᱟᱛᱮ, ᱠᱟᱛᱷᱟ ᱫᱚ ᱱᱚᱣᱟ ᱠᱚ ᱠᱟᱱᱟ, ᱵᱚᱞᱮ ᱟᱞᱮ ᱥᱮᱱᱟᱜ, ᱵᱩᱡᱷᱟᱹᱣ, ᱟᱞᱮ ᱮᱨᱤᱭᱟ ᱥᱮᱱᱟᱜ ᱪᱮᱫ ᱦᱟᱞᱚᱛ ᱦᱩᱭᱩᱜ ᱠᱟᱱᱟ ᱱᱮᱛᱟᱨ᱾ ᱫᱟᱜ ᱫᱤᱱ ᱠᱟᱱᱟ ᱟᱞᱮ ᱥᱮᱫ, ᱟᱯᱮ ᱥᱮᱫ ᱦᱚᱸ ᱠᱟᱱ ᱜᱮᱭᱟ᱾ ᱟᱫᱚ ᱟᱞᱮ ᱥᱮᱱᱟᱜ ᱢᱟᱦᱚᱞ ᱵᱚᱞᱮ ᱚᱠᱟ ᱞᱮᱠᱟ ᱦᱩᱭᱩᱜ ᱠᱟᱱᱟ, ᱚᱱᱟᱧ ᱞᱟᱹᱭ ᱟᱯᱮᱭᱟ᱾ ᱵᱚᱞᱮ ᱜᱟᱛᱮ ᱠᱚ, ᱫᱟᱜᱟᱭ ᱟᱞᱮ ᱥᱮᱫ, ᱠᱟᱡᱟᱠ ᱜᱮ ᱫᱟᱜᱟᱭ᱾ ᱛᱚ ᱚᱱᱠᱟ ᱜᱚᱜᱚ ᱵᱟᱵᱟ ᱥᱮ ᱦᱟᱲᱟᱢ ᱦᱚᱲ ᱠᱚ, ᱵᱩᱰᱷᱤ ᱦᱚᱲ ᱠᱚ ᱟᱹᱰᱤ ᱟᱸᱴ ᱠᱚ ᱠᱩᱥᱤᱜᱼᱟ᱾ ᱟᱨ ᱠᱚᱲᱟ ᱠᱩᱲᱤ ᱦᱚᱲ ᱫᱚ ᱟᱹᱰᱤ ᱟᱸᱴ ᱠᱚ ᱫᱩᱠᱩᱜᱼᱟ᱾ ᱟᱫᱚ ᱪᱮᱫᱟᱜ ᱠᱚ ᱫᱩᱠᱩᱜᱼᱟ? ᱟᱨ ᱵᱟᱭ ᱫᱟᱜ ᱠᱷᱟᱡ ᱦᱟᱲᱟᱢ ᱵᱩᱲᱦᱤ ᱫᱚᱠᱚ ᱫᱩᱠᱩᱜᱼᱟ, ᱥᱮ ᱜᱚᱜᱚ ᱵᱟᱵᱟ ᱠᱚ ᱫᱩᱠᱩᱜᱼᱟ᱾ ᱟᱨ ᱫᱟᱜ ᱠᱷᱟᱡ ᱫᱚ ᱜᱚᱜᱚ ᱵᱟᱵᱟ ᱠᱚ ᱠᱩᱥᱤᱜᱼᱟ, ᱦᱟᱲᱟᱢ ᱵᱩᱲᱦᱤ ᱦᱚᱲ ᱠᱚ ᱠᱩᱥᱤᱜᱼᱟ᱾ ᱢᱮᱱᱠᱷᱟᱱ ᱫᱟᱜ ᱠᱷᱟᱡ ᱫᱚ ᱠᱚᱲᱟ ᱠᱩᱲᱤ ᱠᱚ ᱫᱩᱠᱩᱜᱼᱟ, ᱟᱨ ᱥᱤᱛᱩᱝ ᱠᱷᱟᱡ ᱫᱚᱠᱚ ᱠᱩᱥᱤᱜᱼᱟ᱾ ᱟᱫᱚ ᱠᱟᱨᱚᱱ ᱪᱮᱫ ᱠᱟᱱᱟ, ᱚᱱᱟ ᱵᱟᱨᱮ ᱛᱮᱧ ᱞᱟᱹᱭ ᱟᱵᱚᱱᱟ ᱛᱮᱦᱮᱧ ᱫᱚ᱾ ᱢᱩᱪᱟᱹᱫ ᱦᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱛᱚ ᱜᱟᱛᱮ ᱠᱚ, ᱚᱱᱟ ᱨᱮᱱᱟᱜ ᱨᱤᱡᱚᱱ ᱥᱮ ᱚᱱᱟ ᱨᱮᱱᱟᱜ ᱠᱟᱨᱚᱱ ᱫᱚ ᱱᱚᱣᱟ ᱠᱟᱱᱟ, ᱜᱚᱜᱚ ᱵᱟᱵᱟ ᱫᱟᱜ ᱠᱷᱟᱡ ᱠᱚ ᱠᱩᱥᱤᱜᱼᱟ, ᱵᱚᱞᱮ ᱦᱩᱲᱩ ᱦᱩᱭᱩᱜᱼᱟ᱾ ᱮᱱᱛᱮ ᱚᱱᱟ ᱠᱷᱚᱡ ᱜᱮ ᱡᱚᱛᱚᱣᱟᱜ ᱚᱲᱟᱜ ᱨᱮᱭᱟᱜ ᱡᱚᱢ ᱧᱩ ᱡᱚᱛᱚᱣᱟᱜ ᱦᱩᱭᱩᱜ ᱠᱟᱱᱟ᱾ ᱫᱟᱜ ᱠᱷᱟᱡ ᱛᱤᱱᱟᱹᱜ ᱫᱟᱜᱟ ᱩᱱᱟᱹᱜ ᱜᱮ ᱦᱩᱲᱩ ᱦᱩᱭᱩᱜᱼᱟ᱾ ᱜᱚᱜᱚ ᱵᱟᱵᱟ ᱫᱚ ᱚᱱᱟ ᱛᱮᱠᱚ ᱠᱩᱥᱤᱜᱼᱟ᱾ ᱢᱮᱱᱠᱷᱟᱱ ᱠᱚᱲᱟ ᱠᱩᱲᱤ ᱠᱚ ᱫᱩᱠᱩᱜᱼᱟ᱾ ᱪᱮᱫᱟᱜ? ᱱᱤᱭᱟᱹ ᱵᱟᱛᱟᱨ ᱟᱞᱮ ᱥᱮᱫ ᱡᱩᱫᱤ ᱫᱟᱜᱟᱭ, ᱛᱚ ᱟᱹᱰᱤ ᱠᱚᱥᱴᱚ, ᱢᱟᱱᱮ ᱵᱤᱡᱽᱞᱤ ᱠᱟᱨᱮᱱᱴ ᱵᱟᱝ ᱦᱤᱡᱩᱜᱼᱟ, ᱵᱤᱡᱽᱞᱤ ᱵᱟᱝ ᱦᱤᱡᱩᱜᱼᱟ᱾ ᱚᱱᱟ ᱠᱷᱟᱹᱛᱤᱨ ᱢᱳᱵᱟᱭᱤᱞ ᱫᱚ ᱪᱤᱠᱟᱹᱜᱼᱟ? ᱥᱩᱭᱤᱪ ᱚᱯᱷ᱾ ᱟᱨ ᱥᱩᱭᱤᱪ ᱚᱯᱷ ᱞᱮᱱᱠᱷᱟᱡ ᱪᱮᱫ ᱵᱟᱝ ᱦᱩᱭᱩᱜᱼᱟ ᱵᱟᱰᱟᱭ ᱜᱮᱭᱟ ᱯᱮ? ᱦᱮᱞᱳ ᱵᱟᱹᱵᱩ ᱥᱳᱱᱟ, ᱵᱟᱝ ᱦᱩᱭᱩᱜᱼᱟ᱾ ᱦᱮᱞᱳ, ᱫᱟᱠᱟᱢ ᱡᱚᱢ ᱠᱮᱫᱟ ᱥᱮ ᱵᱟᱝ? ᱚᱱᱟ ᱫᱚ ᱪᱮᱫ ᱜᱮ ᱵᱟᱝ ᱦᱩᱭᱩᱜᱼᱟ᱾ ᱟᱫᱚ ᱪᱮᱫᱟᱜ ᱵᱟᱠᱚ ᱫᱩᱠᱩᱜᱼᱟ? ᱟᱫᱚ ᱚᱱᱟ ᱠᱷᱟᱹᱛᱤᱨ ᱟᱞᱮ ᱥᱮᱫ ᱫᱚ ᱠᱚᱲᱟ ᱠᱩᱲᱤ ᱦᱚᱲ ᱫᱚᱠᱚ ᱫᱩᱠᱩᱜᱼᱟ᱾ ᱟᱨ ᱫᱟᱜ ᱠᱷᱟᱡ ᱫᱚ ᱜᱚᱜᱚ ᱵᱟᱵᱟ ᱠᱚ ᱠᱩᱥᱤᱜᱼᱟ᱾ ᱟᱨ ᱠᱚᱲᱟ ᱠᱩᱲᱤᱭᱟᱜ ᱠᱩᱥᱤ ᱫᱚ ᱚᱠᱟᱴᱟᱜ ᱨᱮ ᱢᱮᱱᱟᱜᱼᱟ? ᱠᱚᱲᱟ ᱠᱩᱲᱤᱭᱟᱜ ᱠᱩᱥᱤ ᱫᱚ ᱛᱤᱨᱮ ᱥᱤᱛᱩᱝᱟ ᱥᱮ, ᱮᱠᱫᱚᱢ ᱛᱷᱚᱲᱟ ᱜᱟᱱ ᱜᱮ ᱪᱟᱸᱫᱚ ᱥᱮᱛᱟᱜ ᱨᱮ ᱧᱮᱞᱚᱜᱼᱟ, ᱳᱭ ᱭᱟ ᱛᱮᱦᱮᱧ ᱫᱚ ᱦᱟᱸᱜ ᱢᱟᱡᱟ ᱦᱩᱭᱩᱜᱼᱟ, ᱮᱠᱟᱞ ᱢᱳᱵᱟᱭᱤᱞ ᱪᱟᱨᱡᱽ ᱦᱩᱭᱩᱜᱼᱟ᱾ ᱵᱚᱞᱮ ᱥᱤᱛᱩᱝ ᱠᱷᱟᱡ ᱜᱮ ᱟᱞᱮ ᱥᱮᱫ ᱫᱚ ᱵᱤᱡᱽᱞᱤ ᱠᱟᱨᱮᱱᱴ ᱦᱤᱡᱩᱜᱼᱟ᱾ ᱫᱟᱜ ᱠᱷᱟᱡ ᱦᱚᱸ ᱦᱤᱡᱩᱜ ᱜᱮᱭᱟ ᱵᱚᱞᱮ, ᱟᱫᱚ ᱛᱷᱚᱲᱟ ᱛᱷᱚᱲᱟᱭ ᱫᱟᱜᱟ ᱥᱮ, ᱩᱱ ᱡᱚᱠᱷᱮᱡ ᱫᱚ ᱦᱤᱡᱩᱜ ᱜᱮᱭᱟ᱾ ᱟᱨ ᱡᱟ ᱮᱠᱫᱚᱢ ᱠᱮᱴᱮᱡ ᱮ ᱫᱟᱜ ᱠᱷᱟᱡ ᱫᱚ ᱮᱠᱟᱞ ᱜᱮ ᱵᱟᱝ ᱦᱤᱡᱩᱜᱼᱟ᱾ ᱟᱫᱚ ᱚᱱᱮ ᱚᱱᱠᱟ ᱟᱞᱮ ᱥᱮᱫ ᱫᱚ᱾ ᱟᱫᱚ ᱟᱞᱮ ᱥᱮᱱᱟᱜ ᱡᱟᱦᱟᱸ ᱢᱟᱦᱚᱞ ᱤᱧ ᱞᱟᱹᱭ ᱠᱮᱫᱟ, ᱠᱚᱲᱟ ᱠᱩᱲᱤᱭᱟᱜ ᱟᱨ ᱜᱚᱜᱚ ᱵᱟᱵᱟ ᱠᱚᱣᱟᱜ ᱫᱩᱠ ᱟᱨ ᱨᱟᱹᱥᱠᱟᱹ ᱠᱟᱛᱷᱟ, ᱛᱚ ᱱᱚᱜᱼᱚ ᱱᱚᱝᱠᱟᱧ ᱞᱟᱹᱭᱟᱫ ᱯᱮᱭᱟ᱾ ᱛᱚ ᱟᱯᱮ ᱚᱠᱟ ᱞᱮᱠᱟ ᱱᱚᱣᱟ ᱵᱷᱤᱰᱤᱭᱳ ᱯᱮ ᱟᱹᱭᱠᱟᱹᱣ ᱠᱮᱫᱟ? ᱡᱩᱫᱤ ᱯᱮ ᱠᱩᱥᱤᱭᱟᱫᱟ, ᱮᱱᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱩᱫᱤ ᱱᱚᱝᱠᱟ ᱜᱮ ᱵᱷᱤᱰᱤᱭᱳ ᱯᱮ ᱧᱮᱞ ᱠᱷᱟᱡ, ᱤᱧ ᱯᱷᱚᱞᱳᱭᱤᱧ ᱛᱟᱵᱚᱱ ᱯᱮ᱾ ᱢᱟ ᱛᱚᱵᱮ ᱢᱩᱪᱟᱹᱫ ᱨᱮ ᱡᱚᱛᱚ ᱠᱚ ᱫᱩᱞᱟᱹᱲ ᱡᱚᱦᱟᱨ᱾